ᱵᱚᱞ ᱯᱟᱦᱟᱲ ᱨᱮᱜᱮ ᱱᱚᱜᱼᱚ ᱱᱚᱝᱠᱟ ᱤᱧ ᱦᱩᱲᱩ ᱵᱚᱥᱛᱟᱧ ᱟᱹᱜᱩ ᱟᱠᱟᱫᱟ᱾ ᱟᱨ ᱱᱚᱜᱼᱚ ᱱᱚᱝᱠᱟ ᱰᱮᱯᱪᱤ ᱨᱮ ᱦᱩᱲᱩ ᱢᱮᱱᱟᱜᱼᱟ ᱱᱚᱜᱼᱚᱭ᱾ ᱟᱨ ᱱᱚᱜᱼᱚ ᱱᱚᱝᱠᱟ ᱴᱮᱵᱚᱞ ᱯᱟᱦᱟᱲ ᱨᱮ ᱱᱤᱛ ᱨᱮᱦᱚᱸ ᱛᱷᱟᱹᱨᱤ ᱵᱟᱹᱴᱤ ᱠᱚ ᱢᱮᱱᱟᱜ ᱜᱮᱭᱟ᱾ ᱟᱨ ᱱᱤᱭᱟᱹ ᱵᱚᱥᱛᱟ ᱫᱚ ᱵᱟᱹᱧ ᱞᱟᱲᱟᱣ ᱠᱟᱫᱟ, ᱦᱟᱱᱟᱴᱟᱜ ᱤᱧ ᱞᱟᱲᱟᱣ ᱠᱟᱫᱟ, ᱟᱨ ᱦᱟᱱᱟᱴᱟᱜ ᱨᱮ ᱦᱩᱲᱩᱧ ᱤᱭᱟᱹ ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱟᱨ ᱜᱟᱭᱤᱥ, ᱱᱚᱝᱠᱟ ᱥᱮᱛᱟᱜ ᱥᱮᱛᱟᱜ ᱛᱮᱦᱮᱧᱟᱜ ᱵᱞᱚᱜ ᱫᱚ ᱮᱛᱚᱦᱚᱵ ᱦᱩᱭ ᱠᱟᱱᱟ᱾ ᱟᱨ ᱤᱧ ᱜᱮ ᱟᱯᱮ ᱠᱚ ᱥᱟᱢᱟᱝ ᱨᱮ ᱱᱟᱣᱟ ᱵᱞᱚᱜ ᱱᱤᱭᱮ ᱛᱮ ᱦᱮᱡ ᱥᱮᱴᱮᱨᱮᱱ ᱛᱟᱵᱚᱱᱟ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ ᱥᱮᱛᱟᱜ ᱠᱟᱱᱟ ᱟᱨ ᱱᱤᱛ ᱦᱚᱸ ᱢᱚᱡᱽ ᱛᱮ ᱵᱟᱝ ᱢᱟᱨᱥᱟᱞ ᱠᱟᱱᱟ᱾ ᱦᱟᱱᱮ ᱯᱮ ᱧᱮᱞ ᱫᱟᱲᱮᱭᱟᱜ ᱠᱟᱱᱟ ᱜᱚᱴᱟ ᱧᱩᱛ ᱪᱟᱵᱟᱣ ᱠᱟᱫᱟᱭ ᱟᱨ ᱠᱩᱣᱟᱥᱟᱣ ᱠᱟᱫᱟᱭ, ᱢᱟᱱᱮ ᱠᱩᱲᱦᱟᱹᱣ ᱠᱟᱫᱟᱭ ᱠᱟᱡᱟᱠ ᱜᱮ᱾ ᱟᱨ ᱟᱹᱞᱤᱧ ᱫᱚ ᱥᱮᱛᱟᱜ ᱞᱤᱧ ᱵᱮᱨᱮᱫ ᱠᱟᱱᱟ ᱟᱨ ᱤᱧ ᱫᱚᱧ ᱦᱩᱛᱩᱢ ᱵᱟᱲᱟᱭᱮᱱᱟ᱾ ᱟᱨ ᱵᱟᱹᱦᱩ ᱫᱚ ᱚᱲᱟᱜ ᱨᱮ ᱢᱮᱱᱟᱭᱟ᱾ ᱚᱱᱮ ᱵᱟᱹᱦᱩ ᱯᱮ ᱧᱮᱞᱮ ᱠᱟᱱᱟ ᱚᱲᱟᱜ ᱨᱮ ᱦᱟᱱᱮ ᱠᱮᱵᱚᱞ ᱛᱩᱫᱩᱜ ᱠᱟᱱᱟᱭ᱾ ᱛᱚ ᱩᱱᱤ ᱫᱚ ᱪᱟᱣᱞᱮ ᱠᱚ ᱩᱰᱩᱠ ᱫᱟᱭ, ᱥᱮᱛᱟᱜ ᱥᱮᱛᱟᱜ ᱫᱟᱠᱟ ᱩᱛᱩᱭ ᱦᱩᱭᱩᱜᱼᱟ, ᱠᱟᱹᱢᱤ ᱦᱩᱭᱩᱜᱼᱟ᱾ ᱱᱚᱣᱟ ᱪᱟᱣᱞᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ᱾ ᱟᱨ ᱱᱤᱛᱚᱜ ᱫᱚ ᱢᱟᱱᱮ ᱠᱟᱹᱢᱤᱧ ᱪᱟᱞᱟᱜᱼᱟ ᱤᱧ ᱦᱚᱸ, ᱟᱨ ᱦᱩᱲᱩ ᱛᱤᱠᱤ ᱠᱚᱦᱚᱸ ᱢᱮᱱᱟᱜᱼᱟ ᱛᱮᱦᱮᱧ ᱫᱚ᱾ ᱛᱚ ᱚᱱᱟ ᱠᱚᱜᱮᱧ ᱛᱤᱠᱤᱭᱟ ᱤᱧ ᱫᱚ, ᱟᱨ ᱵᱟᱹᱦᱩ ᱫᱚ ᱫᱟᱠᱟ ᱩᱛᱩ ᱪᱚᱸᱫᱟᱭ ᱛᱟᱵᱚᱱᱟ᱾ ᱩᱱᱤ ᱯᱮ ᱧᱮᱞᱮ ᱠᱟᱱᱟ ᱞᱟᱦᱟ ᱪᱟᱣᱞᱮ ᱠᱚ ᱜᱩᱢᱟ᱾ ᱟᱨᱦᱚᱸ ᱱᱚᱝᱠᱟ ᱪᱟᱣᱞᱮ ᱞᱟᱦᱟ ᱜᱩᱢ ᱞᱟᱦᱟᱭᱟ ᱦᱟᱴᱟᱜ ᱨᱮ᱾ ᱱᱚᱜᱼᱚᱭ ᱟᱯᱮ ᱫᱚ ᱜᱩᱢ ᱠᱟᱛᱮ ᱯᱮ ᱫᱟᱠᱟᱭᱮᱫᱟ ᱥᱮ ᱵᱟᱝ, ᱠᱚᱢᱮᱱᱴ ᱨᱮᱯᱮ ᱞᱟᱹᱭ ᱛᱟᱵᱚᱱᱟ᱾ ᱟᱨ ᱜᱟᱭᱤᱥ, ᱚᱸᱰᱮ ᱴᱮᱵᱚᱞ ᱯᱮ ᱧᱮᱞ ᱧᱟᱢ ᱮᱫᱟ, ᱚᱸᱰᱮ ᱴᱮᱵᱚᱞ ᱯᱟᱦᱟᱲ ᱨᱮᱜᱮ ᱱᱚᱜᱼᱚ ᱱᱚᱝᱠᱟ ᱤᱧ ᱦᱩᱲᱩ ᱵᱚᱥᱛᱟᱧ ᱟᱹᱜᱩ ᱟᱠᱟᱫᱟ᱾ ᱟᱨ ᱱᱚᱜᱼᱚ ᱱᱚᱝᱠᱟ ᱰᱮᱯᱪᱤ ᱨᱮ ᱦᱩᱲᱩ ᱢᱮᱱᱟᱜᱼᱟ ᱱᱚᱜᱼᱚᱭ᱾ ᱟᱨ ᱱᱚᱜᱼᱚ ᱱᱚᱝᱠᱟ ᱴᱮᱵᱚᱞ ᱯᱟᱦᱟᱲ ᱨᱮ ᱱᱤᱛ ᱨᱮᱦᱚᱸ ᱛᱷᱟᱹᱨᱤ ᱵᱟᱹᱴᱤ ᱠᱚ ᱢᱮᱱᱟᱜ ᱜᱮᱭᱟ᱾ ᱟᱨ ᱱᱤᱭᱟᱹ ᱵᱚᱥᱛᱟ ᱫᱚ ᱵᱟᱹᱧ ᱞᱟᱲᱟᱣ ᱠᱟᱫᱟ, ᱦᱟᱱᱟᱴᱟᱜ ᱤᱧ ᱞᱟᱲᱟᱣ ᱠᱟᱫᱟ, ᱟᱨ ᱦᱟᱱᱟᱴᱟᱜ ᱨᱮ ᱦᱩᱲᱩᱧ ᱤᱭᱟᱹ ᱠᱟᱜᱼᱟ, ᱯᱮᱨᱮᱡ ᱠᱟᱫᱟ᱾ ᱟᱨ ᱪᱩᱞᱦᱟᱹ ᱫᱚ ᱚᱸᱰᱮᱧ ᱞᱟᱣ ᱠᱟᱜᱼᱟ ᱜᱟᱭᱤᱥ᱾ ᱱᱚᱜᱼᱚᱭ ᱧᱮᱞ ᱯᱮ, ᱰᱮᱡ ᱰᱮᱡ ᱪᱩᱞᱦᱟᱹᱧ ᱞᱟᱣ ᱠᱟᱫᱟ᱾ ᱛᱚ ᱥᱟᱦᱟᱱ ᱫᱚ ᱱᱤᱭᱟᱹᱴᱟᱜ ᱤᱧ ᱛᱤᱸᱜᱤᱭᱟ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱭᱟᱹ ᱥᱟᱦᱟᱱᱤᱧ ᱛᱤᱸᱜᱤᱭᱟ, ᱤᱱᱟᱹᱛᱮ ᱰᱮᱡ ᱰᱮᱡ ᱪᱩᱞᱦᱟᱹᱧ ᱞᱟᱣ ᱠᱟᱫᱟ᱾ ᱛᱚ ᱡᱟᱹᱥᱛᱤ ᱵᱟᱝ ᱛᱚᱨᱚᱡᱚᱜᱼᱟ ᱤᱱᱟᱹᱛᱮ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱛᱟᱵᱚᱱ ᱯᱮ ᱵᱞᱚᱜ ᱵᱷᱤᱰᱤᱭᱳ, ᱟᱨ ᱟᱯᱮ ᱦᱚᱸ ᱤᱱᱡᱚᱭ ᱦᱟᱛᱟᱣ ᱛᱟᱵᱚᱱ ᱯᱮ᱾ ᱛᱚ ᱴᱷᱤᱠ ᱜᱮᱭᱟ ᱜᱟᱭᱤᱥ, ᱞᱟᱦᱟ ᱥᱮᱫ ᱧᱮᱞ ᱛᱟᱵᱚᱱ ᱯᱮ᱾ ᱛᱚ ᱤᱧ ᱛᱤᱸᱜᱤ ᱠᱟᱜ ᱞᱮᱜᱮ, ᱪᱚᱸᱫᱟ ᱠᱟᱜ ᱞᱮᱜᱮᱧ ᱚᱱᱠᱟ᱾ ᱚᱸᱰᱮ ᱢᱤᱫᱴᱮᱡ ᱯᱩᱥᱤ, ᱩᱱᱤ ᱧᱮᱞᱮ ᱠᱟᱱᱟ ᱯᱮ ᱜᱟᱭᱤᱥ, ᱯᱩᱥᱤ ᱢᱤᱫᱴᱮᱡ ᱩᱱᱤ᱾ ᱩᱱᱤ ᱯᱮ ᱧᱮᱞᱮ ᱠᱟᱱᱟ᱾ ᱫᱷᱩᱣᱟᱹ ᱛᱮ ᱚᱵᱚᱥᱛᱟ ᱠᱷᱟᱨᱟᱯ ᱜᱟᱭᱤᱥ, ᱪᱮᱫ ᱯᱮ ᱢᱮᱱᱟ᱾ ᱟᱨ ᱱᱚᱝᱠᱟ ᱥᱮᱸᱜᱮᱞ ᱡᱩᱞᱩᱜ ᱠᱟᱱᱟ ᱟᱨ ᱱᱚᱝᱠᱟ ᱵᱷᱟᱵᱽ ᱠᱟᱱᱟ᱾ ᱦᱩᱲᱩ ᱫᱚ ᱤᱥᱤᱱ ᱦᱮᱡ ᱠᱟᱱᱟ ᱱᱟᱦᱟᱜ᱾ ᱟᱨ ᱤᱧ ᱛᱤᱸᱜᱤ ᱛᱤᱸᱜᱤ ᱛᱤᱧ ᱞᱟᱸᱜᱟ ᱠᱟᱱᱟ᱾ ᱛᱚ ᱴᱷᱤᱠ ᱜᱮᱭᱟ, ᱤᱥᱤᱱ ᱫᱚ ᱤᱥᱤᱱᱟ, ᱯᱷᱮᱰ ᱠᱟᱜ ᱜᱮᱵᱚᱱ᱾ ᱟᱨ ᱛᱟᱭᱱᱚᱢ ᱨᱮ ᱤᱧ ᱜᱚᱜᱚ ᱢᱮᱱᱟᱭᱟ᱾ ᱛᱚ ᱜᱟᱭᱤᱥ, ᱱᱚᱝᱠᱟ ᱜᱚᱜᱚ ᱫᱚ ᱚᱸᱰᱮ ᱩᱛᱩ ᱫᱟᱠᱟᱭ ᱫᱷᱩᱨᱟᱹᱣ ᱠᱟᱱᱟ᱾ ᱟᱨ ᱚᱸᱰᱮ ᱫᱟᱠᱟ ᱰᱮᱠᱪᱤ, ᱚᱱᱟ ᱫᱚ ᱤᱥᱤᱱ ᱮᱱᱟ ᱫᱟᱠᱟ ᱫᱚ᱾ ᱟᱨ ᱱᱚᱝᱠᱟ ᱩᱛᱩ ᱫᱚ ᱦᱟᱱᱮ ᱯᱮ ᱧᱮᱞ ᱫᱟᱲᱮᱭᱟᱜ ᱠᱟᱱᱟ, ᱥᱮᱛᱟᱜ ᱨᱮ ᱪᱮᱫ ᱩᱛᱩᱭᱫᱟᱭ? ᱯᱳᱞᱴᱤ ᱪᱟᱢᱲᱟ ᱟᱨ ᱟᱹᱞᱩ, ᱤᱱᱟᱹᱜᱮ ᱩᱛᱩ ᱫᱚ᱾ ᱟᱨ ᱛᱚ ᱦᱩᱲᱩ ᱢᱟ ᱤᱥᱤᱱᱮᱱ ᱜᱮᱭᱟ, ᱟᱨ ᱛᱚ ᱯᱷᱮᱰ ᱦᱩᱭᱩᱜᱼᱟ ᱱᱤᱛᱚᱜ ᱫᱚ ᱜᱟᱭᱤᱥ᱾ ᱛᱚ ᱯᱷᱮᱰ ᱵᱟᱲᱟ ᱠᱟᱛᱮ ᱜᱮ ᱞᱟᱦᱟ ᱥᱮᱫ ᱵᱚᱱ ᱧᱮᱞᱟ ᱵᱞᱚᱜ᱾ ᱟᱨ ᱜᱟᱭᱤᱥ, ᱯᱷᱟᱭᱱᱟᱞᱤ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱦᱩᱲᱩ ᱫᱚ ᱢᱤᱫ ᱫᱷᱟᱣ ᱡᱮᱴᱟ ᱞᱤᱧ ᱪᱚᱸᱫᱟ ᱞᱮᱫᱟ, ᱚᱱᱟ ᱫᱚ ᱱᱚᱜᱼᱚ ᱱᱚᱝᱠᱟ ᱦᱩᱭᱱᱟ, ᱵᱟᱯᱷᱟᱣ ᱮᱱᱟ, ᱧᱮᱞ ᱫᱟᱲᱮᱭᱟᱜ ᱠᱟᱱᱟ ᱯᱮ᱾ ᱟᱨ ᱦᱟᱹᱱᱤ ᱥᱩᱨᱡᱚ ᱠᱚᱸᱰᱷᱟ ᱞᱟᱹᱰᱩ ᱡᱚᱢ ᱮᱫᱟ, ᱥᱮᱛᱟᱜ ᱨᱮ ᱟᱡ ᱵᱟᱵᱟᱭ ᱦᱮᱡ ᱠᱟᱱᱟ ᱵᱟᱨᱦᱮ ᱠᱟᱹᱢᱤ ᱠᱷᱚᱡ᱾ ᱟᱨ ᱦᱟᱹᱱᱤ ᱚᱸᱰᱮ ᱨᱚᱢᱮᱱ᱾ ᱟᱨ ᱱᱤᱭᱟᱹ ᱵᱟᱨ ᱫᱚ ᱦᱟᱹᱱᱤ ᱵᱟᱹᱦᱩ ᱛᱤᱸᱜᱤ ᱫᱷᱩᱨᱟᱹᱣ ᱠᱟᱱᱟ, ᱧᱮᱞ ᱫᱟᱲᱮᱭᱟᱜ ᱠᱟᱱᱟ ᱯᱮ᱾ ᱱᱚᱝᱠᱟ ᱛᱤᱸᱜᱤᱭᱮᱫᱟᱭ ᱱᱤᱭᱟᱹ ᱥᱟᱦᱟᱱ ᱜᱮ᱾ ᱟᱨ ᱤᱧ ᱫᱚ ᱫᱟᱠᱟᱧ ᱡᱚᱢᱟ ᱱᱤᱛᱚᱜ ᱫᱚ, ᱟᱨ ᱠᱟᱹᱢᱤ ᱪᱟᱞᱟᱜ ᱦᱩᱭᱩᱜᱼᱟ᱾ ᱟᱨ ᱵᱟᱹᱦᱩ ᱜᱮ ᱱᱤᱛᱚᱜ ᱫᱚ ᱱᱟᱦᱟᱜ ᱞᱟᱦᱟ ᱥᱮᱱᱟᱜ ᱵᱞᱚᱜ ᱫᱚ ᱠᱚᱱᱴᱤᱱᱤᱭᱩ ᱛᱮᱭᱟᱨᱟ᱾ ᱟᱨ ᱦᱚᱸᱜᱼᱚ ᱱᱚᱝᱠᱟ ᱡᱩᱞᱩᱜ ᱠᱟᱱᱟ ᱥᱮᱸᱜᱮᱞ, ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹᱴᱟᱜ ᱦᱩᱭ ᱵᱟᱲᱟ ᱠᱟᱛᱮ ᱟᱨ ᱦᱮᱸ ᱱᱤᱱᱟᱹᱜ ᱜᱟᱱ ᱢᱮᱱᱟᱜᱼᱟ ᱠᱷᱟᱹᱞᱤ ᱦᱩᱲᱩ, ᱱᱤᱭᱟᱹ ᱛᱤᱠᱤ ᱵᱟᱹᱠᱤ ᱢᱮᱱᱟᱜᱼᱟ᱾ ᱛᱚ ᱱᱤᱭᱟᱹ ᱛᱤᱠᱤ ᱵᱟᱲᱟ ᱠᱟᱛᱮ ᱜᱮ ᱱᱟᱦᱟᱜ ᱛᱟᱥᱮᱭᱟᱭ, ᱵᱟᱹᱭ ᱵᱟᱹᱭ ᱛᱮ ᱤᱫᱤ ᱡᱟᱣᱨᱟᱭ ᱟᱨ ᱛᱟᱥᱮᱭᱟᱭ ᱱᱟᱦᱟᱜ᱾ ᱛᱚ ᱴᱷᱤᱠ ᱜᱮᱭᱟ ᱜᱟᱭᱤᱥ, ᱠᱚᱱᱴᱤᱱᱤᱭᱩ ᱧᱮᱞ ᱛᱟᱵᱚᱱ ᱯᱮ᱾ ᱦᱮᱞᱳ ᱜᱟᱭᱤᱥ, ᱧᱮᱞ ᱠᱟᱱᱟ ᱯᱮ, ᱦᱩᱲᱩ ᱫᱚ ᱯᱩᱨᱟᱹ ᱛᱤᱠᱤ ᱥᱟᱹᱛ ᱠᱤᱫᱟᱹᱧ᱾ ᱛᱤᱠᱤ ᱥᱟᱹᱛ ᱵᱟᱲᱟ ᱠᱟᱛᱮ ᱥᱤᱛᱩᱝ ᱫᱚ ᱤᱫᱤ ᱦᱚᱸᱧ ᱤᱫᱤ ᱠᱮᱫᱟ᱾ ᱟᱨ ᱪᱮᱫ ᱤᱧ ᱢᱮᱱᱟ ᱜᱟᱭᱤᱥ, ᱠᱟᱹᱢᱤ ᱪᱟᱯ ᱛᱮ ᱟᱨ ᱢᱟᱱᱮ ᱦᱩᱲᱩ ᱜᱮᱢᱮᱨ ᱨᱮᱭᱟᱜ ᱠᱮᱢᱮᱨᱟ ᱦᱚᱸ ᱵᱟᱹᱧ ᱫᱟᱲᱮᱭᱟᱫᱟ᱾ ᱟᱨ ᱱᱤᱛᱚᱜ ᱵᱟᱡᱟᱜ ᱠᱟᱱᱟ 11:30ᱴᱟ᱾ ᱟᱨ ᱫᱟᱠᱟᱧ ᱡᱚᱢ ᱥᱟᱹᱛ ᱠᱮᱫᱟ᱾ ᱱᱤᱛᱚᱜ ᱟᱨᱠᱤ ᱦᱩᱲᱩ ᱠᱚ ᱡᱚᱛᱚ ᱜᱮᱢᱮᱨ ᱪᱟᱵᱟ ᱵᱟᱲᱟ ᱠᱟᱛᱮ ᱫᱟᱠᱟᱧ ᱡᱚᱢ ᱠᱮᱫᱟ᱾ ᱛᱚ ᱪᱚᱞᱚ ᱩᱫᱩᱜ ᱟᱯᱮᱭᱟᱹᱧ ᱚᱠᱟᱨᱮ ᱦᱩᱲᱩᱧ ᱛᱟᱥᱮ ᱠᱟᱫᱟ᱾ ᱟᱨ ᱪᱮᱫ ᱠᱚ ᱢᱮᱛᱟᱜᱼᱟ, ᱛᱟᱥᱮᱧ ᱛᱟᱥᱮ ᱠᱟᱫᱟ᱾ ᱟᱨ ᱥᱤᱛᱩᱝ ᱦᱚᱸ ᱵᱷᱟᱞᱮ ᱜᱮ ᱥᱤᱛᱩᱝ ᱫᱟ, ᱚᱠᱟ ᱜᱷᱟᱹᱲᱤᱡ ᱫᱚ ᱨᱤᱢᱤᱞ ᱜᱮᱭᱟᱭ, ᱚᱠᱟ ᱜᱷᱟᱹᱲᱤᱡ ᱫᱚ ᱥᱤᱛᱩᱝ ᱜᱮᱭᱟᱭ᱾ ᱛᱚ ᱴᱷᱤᱠ ᱜᱮᱭᱟ, ᱮᱱᱟᱱ ᱨᱤᱧ ᱛᱟᱥᱮ ᱦᱚᱪᱚ ᱠᱟᱫᱟ ᱦᱩᱲᱩ, ᱛᱚ ᱚᱱᱟ ᱵᱚᱱ ᱩᱞᱴᱟᱹ ᱦᱚᱴᱚᱣᱟᱜ ᱞᱮᱜᱮ ᱟᱨ ᱟᱯᱮ ᱦᱚᱸᱧ ᱩᱫᱩᱜ ᱟᱯᱮᱭᱟ᱾ ᱛᱚ ᱴᱷᱤᱠ ᱜᱮᱭᱟ, ᱪᱚᱞᱚ ᱵᱚᱱ᱾ ᱦᱳᱭ ᱯᱮ ᱧᱮᱞ ᱫᱟᱲᱮᱭᱟᱜ ᱠᱟᱱᱟ, ᱢᱟᱱᱮ ᱚᱱᱟ ᱜᱟᱹᱰᱭᱟᱹ ᱠᱟᱱᱟ ᱛᱚ, ᱜᱟᱹᱰᱭᱟᱹ ᱦᱟᱱᱟ ᱥᱟ ᱨᱮᱜᱮ ᱦᱟᱱᱟ ᱦᱟᱸᱰᱮ ᱛᱟᱥᱮ ᱠᱟᱹᱫᱟᱹᱧ ᱟᱨᱠᱤ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ ᱜᱟᱹᱰᱤ, ᱚᱱᱟ ᱰᱟᱸᱜᱟ ᱜᱚᱴᱟ ᱠᱚ ᱥᱤᱭᱳᱜ ᱫᱟ, ᱛᱩᱲᱤ ᱠᱚᱠᱚ ᱮᱨᱮᱜᱼᱟ᱾ ᱛᱚ ᱫᱮᱞᱟ ᱤᱧ ᱦᱚᱸ ᱚᱱᱟ ᱦᱩᱲᱩᱧ ᱩᱞᱴᱟᱹᱣ ᱦᱚᱴᱚᱣᱟᱜ ᱞᱮᱜᱮ᱾ ᱛᱚ ᱴᱷᱤᱠ ᱜᱮᱭᱟ, ᱪᱚᱞᱚ ᱵᱚᱱ, ᱴᱷᱤᱠ ᱜᱮᱭᱟ, ᱪᱚᱞᱚ ᱵᱚᱱ ᱪᱟᱞᱟᱣ ᱞᱮᱱ ᱜᱮ᱾ ᱦᱩᱲᱩ ᱵᱚᱱ ᱩᱞᱴᱟᱹᱣ ᱦᱚᱴᱚᱣᱟᱜ ᱞᱮᱜᱮ᱾ ᱱᱚᱜᱼᱚ ᱱᱚᱝᱠᱟ ᱰᱟᱦᱟᱨ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱛᱮ ᱪᱟᱞᱟᱜ ᱦᱩᱭᱩᱜᱼᱟ, ᱢᱟᱱᱮ ᱱᱟᱥᱮᱭᱟᱜ ᱟᱹᱰᱤ ᱫᱚ ᱵᱟᱝ ᱟᱹᱪᱩᱨᱟ, ᱛᱷᱚᱲᱟ ᱜᱟᱱ ᱜᱮ ᱟᱹᱪᱩᱨᱚᱜ ᱦᱩᱭᱩᱜᱼᱟ᱾ ᱚᱱᱟ ᱯᱮ ᱧᱮᱞ ᱫᱟᱲᱮᱭᱟᱜ ᱠᱟᱱᱟ, ᱯᱮ ᱧᱮᱞ ᱫᱟᱲᱮᱭᱟᱜ ᱠᱟᱱᱟ, ᱚᱸᱰᱮ ᱦᱩᱲᱩᱧ ᱛᱟᱥᱮ ᱠᱟᱫᱟ᱾ ᱱᱚᱜᱼᱚᱭ ᱱᱚᱝᱠᱟᱧ ᱛᱟᱥᱮ ᱠᱟᱫᱟ᱾ ᱟᱨ ᱥᱤᱛᱩᱝ ᱢᱟᱯᱮ ᱧᱮᱞᱮᱫ ᱠᱟᱱ ᱜᱮᱭᱟ᱾ ᱚᱸᱰᱮ ᱤᱧᱟᱹᱜ ᱩᱢᱩᱞ ᱯᱮ ᱧᱮᱞ ᱧᱟᱢ ᱮᱫᱟ ᱥᱮ ᱵᱟᱝ? ᱥᱤᱛᱩᱝ ᱛᱮ ᱪᱮᱫᱠᱟ ᱠᱮᱢᱮᱨᱟᱭᱮᱫᱟᱹᱧ᱾ ᱛᱚ ᱴᱷᱤᱠ ᱜᱮᱭᱟ, ᱦᱟᱯᱮ ᱛᱟᱥᱮ ᱠᱟᱜ ᱞᱮᱜᱮ ᱵᱚᱱ᱾ ᱠᱟᱱᱟ ᱯᱮ, ᱦᱩᱲᱩ ᱫᱚ ᱯᱩᱨᱟᱹᱧ ᱛᱟᱥᱮ ᱥᱟᱹᱛ ᱠᱮᱫᱟ᱾ ᱛᱟᱥᱮ ᱵᱟᱲᱟ ᱠᱟᱛᱮ ᱚᱲᱟᱜ ᱤᱧ ᱦᱮᱡ ᱮᱱᱟ᱾ ᱟᱨ ᱥᱤᱛᱩᱝ ᱫᱟᱭ ᱟᱨ ᱟᱹᱰᱤ ᱟᱥᱠᱮᱛ ᱟᱹᱭᱠᱟᱹᱜ ᱠᱟᱱᱟ᱾ ᱪᱮᱫ ᱤᱧ ᱢᱮᱱᱟ ᱜᱟᱭᱤᱥ, ᱠᱟᱹᱢᱤ ᱜᱮ ᱵᱟᱝ ᱥᱟᱱᱟᱭᱤᱫᱤᱧ ᱠᱟᱱᱟ ᱟᱥᱠᱮᱛ ᱛᱮ᱾ ᱛᱚ ᱟᱥᱠᱮᱛ ᱞᱮᱱᱠᱷᱟᱱ ᱫᱚ ᱵᱟᱝ ᱦᱩᱭᱩᱜᱼᱟ, ᱠᱟᱹᱢᱤ ᱦᱩᱭᱩᱜᱼᱟ᱾ ᱟᱨ ᱱᱤᱛᱚᱜ ᱫᱚ ᱠᱤᱪᱨᱤᱡ ᱢᱮᱱᱟᱜ ᱛᱤᱧᱟ, ᱠᱤᱪᱨᱤᱡ ᱤᱧ ᱥᱟᱯᱷᱟᱭᱟ, ᱛᱟᱨᱯᱚᱨᱮ ᱛᱷᱟᱹᱨᱤ ᱠᱚᱧ ᱜᱟᱥᱟᱣᱟ, ᱛᱟᱨᱯᱚᱨᱮᱧ ᱰᱟᱹᱵᱽᱨᱟᱹᱜᱼᱟ᱾ ᱛᱚ ᱧᱮᱞᱟᱯᱮ, ᱟᱞᱚᱯᱮ ᱥᱠᱤᱯ ᱛᱟᱵᱚᱱᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱚᱱᱟ ᱠᱤᱪᱨᱤᱡ ᱤᱧ ᱥᱟᱯᱷᱟᱭᱟ᱾ ᱛᱚ ᱪᱚᱞᱚ ᱵᱚᱱ ᱪᱟᱰᱚ ᱠᱟᱜ ᱞᱮᱜᱮ, ᱦᱮᱸ᱾ ᱯᱮ ᱧᱮᱞ ᱫᱟᱲᱮᱭᱟᱜ ᱠᱟᱱᱟ ᱠᱤᱪᱨᱤᱡ᱾ ᱛᱚ ᱱᱤᱭᱟᱹ ᱜᱮ ᱥᱟᱯᱷᱟᱭ ᱦᱩᱭᱩᱜᱼᱟ ᱟᱨ ᱪᱟᱰᱚ ᱫᱚ ᱦᱩᱭᱩᱜᱼᱟ ᱵᱟᱞᱴᱤᱱ ᱨᱮ᱾ ᱛᱚ ᱪᱚᱞᱚ ᱵᱚᱱ ᱪᱟᱰᱚ ᱠᱟᱜ ᱞᱮᱜᱮ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱵᱟᱞᱴᱤᱱ ᱨᱮ ᱫᱟᱜ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ ᱵᱟᱞᱴᱤᱱ ᱫᱟᱜ ᱤᱧ ᱟᱛᱟᱝ ᱠᱮᱫᱟ᱾ ᱟᱨ ᱱᱤᱭᱟᱹ ᱫᱚ ᱱᱤᱨᱢᱟ ᱠᱚ ᱠᱟᱱᱟ᱾ ᱤᱧ ᱧᱮᱞ ᱟᱯᱮ ᱠᱟᱱᱟ, ᱢᱤᱫ ᱰᱨᱟᱢ ᱱᱤᱨᱢᱟ ᱢᱮᱱᱟᱜᱼᱟ᱾ ᱛᱚ ᱱᱤᱭᱟᱹ ᱱᱤᱨᱢᱟ ᱛᱟᱞᱟ ᱨᱮ ᱱᱤᱭᱟᱹ ᱵᱚᱱ ᱞᱟᱜᱟᱣᱟ᱾ ᱧᱮᱞ ᱫᱟᱲᱮᱭᱟᱜ ᱠᱟᱱᱟ ᱯᱮ ᱜᱟᱭᱤᱥ᱾ ᱠᱤᱪᱨᱤᱡ ᱪᱟᱰᱚ ᱦᱩᱭᱩᱜᱼᱟ ᱱᱤᱛᱚᱜ ᱫᱚ᱾ ᱛᱚ ᱴᱷᱤᱠ ᱜᱮᱭᱟ᱾ ᱥᱟᱹᱛ ᱮᱱᱟ, ᱥᱟᱹᱛ ᱵᱟᱲᱟ ᱠᱟᱛᱮ ᱯᱮ ᱧᱮᱞᱤᱧ ᱠᱟᱱᱟ᱾ ᱟᱨ ᱦᱟᱹᱠᱩ ᱢᱤᱫᱴᱮᱡ ᱟᱹᱜᱩ ᱞᱮᱫᱮᱭᱟᱭ ᱛᱮᱦᱮᱧ, ᱥᱳᱞ ᱦᱟᱹᱠᱩ᱾ ᱟᱫᱚ ᱩᱱᱤᱧ ᱥᱟᱯᱷᱟ ᱠᱮᱫᱮᱭᱟ ᱟᱨ ᱩᱫᱩᱜ ᱟᱯᱮᱭᱟ᱾ ᱩᱱᱤ ᱦᱟᱹᱠᱩ ᱯᱮ ᱧᱮᱞ ᱫᱟᱲᱮᱭᱟᱭ ᱠᱟᱱᱟ᱾ ᱛᱚ ᱟᱹᱰᱤ ᱫᱚ ᱵᱟᱭ ᱞᱟᱹᱴᱩᱣᱟ, ᱠᱟᱹᱴᱤᱡ ᱜᱮᱭᱟᱭ᱾ ᱟᱨ ᱱᱤᱛᱚᱜ ᱤᱧ ᱥᱟᱯᱷᱟ ᱠᱮᱫᱮᱭᱟ᱾ ᱛᱚ ᱱᱩᱭ ᱫᱚ ᱩᱛᱩᱭᱟᱞᱤᱧ ᱦᱟᱸᱜ ᱧᱤᱫᱟᱹ ᱥᱮᱫ᱾ ᱟᱨ ᱠᱤᱪᱨᱤᱡ ᱠᱚ ᱯᱩᱨᱟᱹ ᱥᱟᱯᱷᱟ ᱦᱩᱭᱱᱟ, ᱛᱷᱟᱹᱨᱤ ᱠᱚ ᱧᱮᱞ ᱫᱟᱲᱮᱭᱟᱜ ᱠᱟᱱᱟ ᱯᱮ, ᱛᱷᱟᱹᱨᱤ ᱵᱟᱹᱴᱤ ᱠᱚ, ᱢᱟᱱᱮ ᱛᱷᱟᱹᱨᱤ ᱵᱟᱹᱴᱤ ᱠᱚ ᱜᱟᱥᱟᱣ ᱥᱟᱯᱷᱟ ᱠᱤᱫᱟᱹᱧ᱾ ᱟᱨ ᱱᱤᱛᱚᱜ ᱫᱚ ᱰᱟᱹᱵᱽᱨᱟᱹᱜ ᱦᱩᱭᱩᱜᱼᱟ᱾ ᱛᱚ ᱦᱩᱲᱩ ᱦᱚᱸ ᱢᱟᱱᱮ ᱩᱞᱴᱟᱹᱣ ᱦᱚᱴᱚᱣᱟᱜ ᱦᱩᱭᱩᱜᱼᱟ ᱱᱤᱛᱚᱜ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱫᱟᱜ ᱢᱟᱹᱰᱤ ᱵᱟᱞᱴᱤᱱ ᱨᱮ, ᱧᱮᱞ ᱫᱟᱯᱮ ᱥᱮ ᱵᱟᱝ? ᱱᱤᱭᱟᱹ ᱫᱟᱜ ᱢᱟᱹᱰᱤ ᱫᱚ ᱢᱮᱨᱚᱢ ᱧᱩᱭ ᱦᱩᱭᱩᱜᱼᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱛᱚ ᱵᱟᱭ ᱵᱟᱭ, ᱧᱟᱯᱟᱢ ᱟᱵᱚᱱ ᱟᱵᱟᱨ ᱱᱮᱠᱥᱴ ᱵᱞᱚᱜ ᱨᱮ᱾ ᱛᱮᱦᱮᱧᱟᱜ ᱵᱞᱚᱜ ᱫᱚ